ᱨᱮ ᱥᱟᱱᱟᱢ ᱠᱚ ᱡᱚᱦᱟᱨ, ᱱᱚᱣᱟ ᱵᱞᱚᱜ ᱛᱮ ᱥᱟᱹᱜᱩᱱ ᱫᱟᱨᱟᱢ᱾ ᱱᱤᱛᱚᱜ ᱠᱮᱱᱟᱞ ᱥᱮᱫ ᱨᱮ ᱢᱤᱱᱟᱹᱧᱟ ᱟᱨ ᱛᱮᱦᱮᱧ ᱫᱚ ᱟᱹᱰᱤ ᱠᱚᱥᱴᱚ ᱜᱤᱧ ᱵᱩᱡᱷᱟᱹᱣ ᱧᱚᱜ ᱜᱮᱭᱟ, ᱱᱟᱥᱮ ᱪᱮᱫ ᱞᱮᱠᱟ ᱪᱚ ᱵᱮᱥ ᱵᱟᱹᱧ ᱵᱩᱡᱷᱟᱹᱣᱮᱫᱼᱟ᱾ ᱟᱨ ᱛᱮᱦᱮᱧ ᱫᱚ ᱱᱟᱦᱟᱜ ᱢᱟᱜᱽ ᱵᱚᱸᱜᱟ ᱞᱮ ᱵᱚᱸᱜᱟᱜ ᱠᱟᱱᱟ᱾ ᱟᱨ ᱛᱮᱦᱮᱧ ᱫᱚ ᱢᱟᱹᱡᱷᱤ ᱜᱚᱰᱮᱛ ᱠᱚᱞᱮ ᱵᱟᱪᱷᱟᱣᱟ᱾ ᱟᱨ ᱚᱱᱟ ᱥᱟᱶᱛᱮ ᱛᱮᱦᱮᱧ ᱪᱟᱣᱞᱮ ᱠᱚ ᱮᱢᱟᱞᱮ ᱠᱟᱱᱟ, ᱪᱟᱣᱞᱮ ᱟᱹᱜᱩ ᱱᱟᱦᱟᱜ ᱪᱟᱞᱟᱜ ᱦᱩᱭᱩᱜᱼᱟ ᱱᱟᱦᱟᱜ᱾ ᱛᱚ ᱚᱱᱟ ᱚᱲᱟᱜ ᱥᱮᱱ ᱠᱟᱛᱮ ᱱᱟᱦᱟᱜ ᱥᱟᱭᱠᱮᱞ ᱠᱚ ᱥᱟᱵ ᱠᱟᱛᱮ ᱟᱫᱚ ᱪᱟᱣᱞᱮ ᱟᱹᱜᱩ ᱪᱟᱞᱟᱜ ᱦᱩᱭᱩᱜᱼᱟ᱾ ᱵᱟᱹᱵᱩ ᱪᱷᱩᱣᱟ, ᱪᱮᱫ ᱯᱮ ᱡᱚᱢᱮᱜᱼᱟ? ᱵᱟᱹᱵᱩ, ᱪᱤᱠᱟᱹᱜ ᱠᱟᱱᱟ ᱵᱟᱹᱵᱩ? ᱟᱪᱪᱷᱩᱣᱟ᱾ ᱪᱤᱠᱟᱹ ᱢᱚᱬᱮ ᱴᱟᱠᱟ? ᱦᱟᱸᱰᱮ ᱜᱮ ᱢᱮᱱᱟᱜ? ᱛᱤᱨ ᱨᱮ ᱞᱟᱸᱫᱟᱭᱮᱜᱼᱟ? ᱞᱟᱸᱫᱟᱭᱟ? ᱦᱮᱸ᱾ ᱦᱤᱡᱩᱜᱼᱟ? ᱦᱚᱞᱟ ᱫᱤᱡ ᱦᱚᱪᱚ ᱠᱮᱫᱮᱭᱟ᱾ ᱫᱤᱡ ᱦᱚᱪᱚᱭᱟᱯᱮ, ᱫᱤᱡ ᱦᱚᱪᱚᱭᱟᱯᱮ᱾ ᱦᱚᱞᱟᱧ ᱯᱟᱹᱞᱴᱤ ᱠᱟᱫᱟ᱾ ᱪᱮᱫ ᱮᱢ ᱡᱚᱢᱮᱜᱼᱟ? ᱵᱟᱫᱟᱢ᱾ ᱟᱨ ᱪᱮᱫ ᱮᱢ ᱩᱛᱩ ᱞᱮᱫᱟ? ᱞᱟᱡ ᱮᱢ ᱫᱮᱠᱷᱟᱣ ᱠᱟᱫᱟ? ᱢᱚᱱᱤᱠᱟ ᱱᱤᱛᱚᱜ ᱟᱹᱜᱩ ᱟᱹᱫᱤᱧᱟᱭ ᱵᱚᱥᱛᱟ ᱟᱨ ᱠᱟᱲ, ᱪᱟᱣᱞᱮ ᱟᱹᱜᱩᱧ ᱪᱟᱞᱟᱜᱼᱟ ᱱᱟᱦᱟᱜ᱾ ᱚᱪᱚᱜ ᱢᱮ᱾ ᱞᱟᱸᱫᱟᱭᱟ, ᱛᱤᱱ ᱜᱷᱟᱹᱲᱤᱡ ᱞᱟᱸᱫᱟᱭᱟ ᱦᱟᱯᱮ ᱥᱮ᱾ ᱥᱟᱢᱴᱟᱣ ᱢᱮ, ᱥᱟᱢᱴᱟᱣ ᱢᱮ᱾ ᱞᱟᱸᱫᱟᱭᱟ᱾ ᱚᱸᱰᱮ, ᱚᱸᱰᱮ᱾ ᱢᱟᱫᱷᱩ, ᱢᱟᱫᱷᱩ, ᱢᱟᱫᱷᱩ᱾ ᱦᱮᱸ᱾ ᱦᱮᱸ᱾ ᱤᱧ ᱫᱚ ᱮᱢᱟᱭ ᱜᱮᱭᱟ, ᱞᱟᱹᱰᱩ ᱠᱚ ᱮᱢᱟᱭᱟ᱾ ᱟᱫᱚ ᱴᱷᱤᱠᱟᱹᱭ ᱠᱮᱫᱟ? ᱦᱚᱞᱟ ᱟᱹᱜᱩ ᱠᱮᱜᱼᱟᱭ, ᱚᱠᱚᱭ ᱦᱚᱸ ᱵᱟᱭ ᱦᱟᱹᱴᱤᱧ, ᱨᱤᱢᱟ ᱦᱚᱸ ᱵᱟᱭ ᱦᱟᱹᱴᱤᱧ ᱟᱫᱮᱭᱟ, ᱩᱱᱤ ᱫᱚ ᱦᱟᱹᱴᱤᱧ ᱟᱫᱮᱭᱟ᱾ ᱨᱤᱢᱟ ᱫᱚ ᱡᱟᱹᱨᱤ ᱠᱮᱜᱼᱟ᱾ ᱥᱟᱵ ᱦᱚᱪᱚᱭᱟ ᱩᱱᱤ ᱫᱚ, ᱦᱮᱸ᱾ ᱪᱟᱣᱞᱮ ᱡᱟᱦᱟᱸ ᱨᱮᱠᱚ ᱮᱢᱟ, ᱚᱸᱰᱮᱧ ᱥᱮᱴᱮᱨ ᱟᱠᱟᱱᱟ᱾ ᱱᱚᱰᱮ ᱞᱮ ᱧᱟᱢᱟ ᱱᱮᱛᱟᱨ ᱫᱚ ᱟᱹᱰᱤ ᱥᱩᱨ ᱞᱮ ᱧᱟᱢᱮᱜᱼᱟ, ᱟᱨ ᱩᱱᱫᱤᱱ ᱫᱚ ᱟᱹᱰᱤ ᱡᱤᱞᱤᱧ ᱞᱮ ᱧᱟᱢ ᱛᱟᱦᱮᱸᱫ᱾ ᱟᱞᱮᱭᱟᱜ ᱯᱚᱧᱪᱟᱭᱮᱛ ᱨᱮ, ᱟᱞᱮᱭᱟᱜ ᱯᱚᱧᱪᱟᱭᱮᱛ ᱦᱩᱭᱩᱜ ᱠᱟᱱᱟ ᱱᱚᱰᱮ ᱠᱷᱚᱱᱟᱜ ᱢᱤᱱᱤᱢᱟᱢ 5-6 ᱠᱤᱞᱳᱢᱤᱴᱟᱨ᱾ ᱱᱮᱛᱟᱨ ᱠᱚ ᱥᱩᱨ ᱟᱠᱟᱫ ᱞᱮᱭᱟ, 1 ᱠᱤᱞᱳᱢᱤᱴᱟᱨ ᱜᱟᱱ ᱦᱩᱭᱩᱜᱼᱟ᱾ ᱠᱚᱲᱟ ᱠᱚ ᱦᱤᱡᱩᱜ ᱠᱟᱱ ᱛᱟᱞᱮᱭᱟ ᱱᱟᱦᱟᱜ, ᱤᱫᱤ ᱵᱟᱲᱟ ᱱᱩᱠᱩ ᱠᱚ ᱦᱮᱡ ᱠᱟᱱᱟ ᱠᱟᱠᱟ ᱛᱟᱠᱚ᱾ ᱵᱟ, ᱤᱫᱤ ᱧᱟᱢ ᱠᱮᱫᱟ ᱥᱮ ᱟᱹᱣᱨᱤ ᱧᱟᱢᱟ? ᱠᱟᱠᱟ, ᱧᱟᱢ ᱠᱮᱜᱼᱟᱢ ᱥᱮ ᱵᱟᱝ? ᱦᱮᱸ, ᱟᱹᱣᱨᱤ ᱧᱟᱢᱟ᱾ ᱜᱤᱫᱽᱨᱟᱹ ᱩᱱᱤ ᱥᱠᱩᱞ ᱨᱮ ᱡᱚᱱᱛᱤ ᱫᱟᱞ ᱠᱚᱣᱟᱭ, ᱚᱱᱠᱟ ᱜᱮ ᱯᱟᱞᱮ ᱛᱟᱞ ᱢᱮ᱾ ᱪᱟᱣᱞᱮᱧ ᱟᱛᱟᱝ ᱦᱩᱭ ᱠᱮᱜᱼᱟ, ᱟᱨ ᱱᱩᱠᱩ ᱫᱚ ᱟᱹᱣᱨᱤ ᱠᱚ ᱟᱛᱟᱝᱟ ᱱᱟᱦᱟᱜ᱾ ᱟᱨ ᱢᱤᱫ ᱦᱚᱲ ᱤᱧ ᱡᱚᱴᱟᱧ ᱛᱟᱺᱜᱤ ᱠᱟᱫᱮᱭᱟ, ᱢᱮᱱᱟᱭᱟ᱾ ᱱᱮᱛᱟᱨ ᱡᱚᱛᱚ ᱟᱞᱮ ᱟᱹᱛᱩ ᱨᱮᱞᱮ ᱫᱩᱲᱩᱵ ᱠᱟᱱᱟ, ᱥᱤᱫᱷᱟᱹ ᱦᱟᱱᱟ ᱢᱩᱪᱟᱹᱫ ᱫᱷᱟᱹᱵᱤᱡ᱾ ᱦᱟᱱᱟ ᱢᱩᱪᱟᱹᱫ᱾ ᱥᱟᱭᱠᱮᱞ, ᱱᱚᱜᱼᱚᱭ ᱥᱟᱭᱠᱮᱞ ᱨᱤᱧ ᱞᱟᱫᱮ ᱟᱠᱟᱫᱼᱟ᱾ ᱪᱟᱣᱞᱮ ᱟᱹᱜᱩ ᱠᱷᱚᱱᱤᱧ ᱦᱮᱡ ᱮᱱᱟ, ᱫᱟᱠᱟ ᱟᱹᱰᱤ ᱡᱳᱨ ᱨᱮᱸᱜᱮᱡ ᱠᱟᱹᱫᱤᱧᱟ, ᱫᱟᱠᱟᱧ ᱡᱚᱢᱟ᱾ ᱟᱫᱚ ᱩᱢ ᱵᱟᱲᱟ ᱦᱩᱭᱩᱜᱼᱟ᱾ ᱛᱮᱦᱮᱧ ᱫᱚ ᱫᱟᱠᱟ ᱢᱟᱲᱟᱝ ᱡᱚᱢ ᱦᱩᱭᱩᱜᱼᱟ, ᱛᱟᱨᱯᱚᱨᱮ ᱩᱢ ᱦᱩᱭᱩᱜᱼᱟ᱾ ᱟᱨ ᱛᱮᱦᱮᱧ ᱫᱚ ᱱᱟᱜ ᱢᱟᱜᱽ ᱵᱚᱸᱜᱟᱜ ᱠᱟᱱᱟᱞᱮ ᱥᱮ, ᱚᱸᱰᱮ ᱪᱟᱞᱟᱣ ᱦᱩᱭᱩᱜᱼᱟ ᱱᱟᱜ ᱫᱟᱠᱟ ᱡᱚᱢ ᱠᱟᱛᱮᱫ᱾ ᱟᱨ ᱫᱟᱠᱟ ᱥᱚᱠᱛᱚ ᱨᱮᱸᱜᱮᱡ ᱠᱟᱱ, ᱚᱱᱟ ᱠᱷᱟᱹᱛᱤᱨ ᱛᱮᱦᱮᱧ ᱫᱚ ᱵᱟᱝ ᱵᱟᱨ ᱦᱩᱭᱩᱜᱼᱟ, ᱠᱷᱟᱹᱞᱤ ᱫᱟᱠᱟ ᱜᱮ ᱡᱚᱢ ᱦᱩᱭᱩᱜᱼᱟ ᱟᱨ ᱪᱟᱞᱟᱜ ᱦᱩᱭᱩᱜᱼᱟ᱾ ᱟᱹᱰᱤ ᱥᱚᱲᱮ ᱜᱮ ᱡᱚᱢ ᱦᱩᱭᱩᱜᱼᱟ ᱱᱟᱜ᱾ ᱟᱨ ᱠᱚᱫᱚ ᱠᱚ ᱢᱟᱲᱟᱝ ᱠᱟᱱᱟ ᱟᱨ ᱟᱹᱞᱤᱧ ᱫᱚᱞᱤᱧ ᱪᱟᱞᱟᱜᱼᱟ ᱱᱟᱜ ᱵᱷᱚᱸᱡᱟ ᱛᱮᱞᱤᱧ᱾ ᱵᱚᱸᱜᱟ ᱵᱩᱨᱩ ᱫᱚᱠᱚ ᱯᱟᱞᱮ ᱪᱟᱵᱟ ᱠᱮᱜᱼᱟ ᱯᱟᱞᱮᱫ᱾ ᱟᱫᱚ ᱪᱟᱣᱞᱮ ᱟᱹᱜᱩ ᱞᱮ ᱪᱟᱞᱟᱣ ᱞᱮᱱᱟ ᱥᱮ, ᱚᱱᱟ ᱠᱷᱟᱹᱛᱤᱨ ᱰᱮᱨᱤ ᱦᱩᱭᱱᱟ, ᱵᱟᱠᱷᱟᱱ ᱞᱮ ᱪᱟᱞᱟᱣ ᱠᱚᱜᱼᱟ ᱮᱱᱟᱝ ᱨᱮᱜᱮ ᱦᱩᱱᱟᱹᱝ᱾ ᱟᱨ ᱱᱤᱛᱚᱜ ᱞᱤᱧ ᱨᱮᱰᱤᱭᱮᱱᱟ, ᱱᱚᱜᱼᱚᱭ ᱫᱷᱩᱛᱤ ᱠᱚᱧ ᱦᱚᱨᱚᱜ ᱠᱮᱜᱼᱟ, ᱱᱤᱛᱚᱜ ᱠᱚ ᱰᱨᱮᱥ ᱠᱚ ᱦᱚᱨᱚᱜ ᱦᱩᱭ ᱵᱟᱲᱟ, ᱩᱢ ᱵᱟᱲᱟ ᱦᱩᱭ, ᱯᱷᱟᱨᱪᱟ ᱵᱟᱲᱟ ᱦᱩᱭᱱᱟ᱾ ᱟᱨ ᱱᱤᱛᱚᱜ ᱫᱚ ᱱᱟᱦᱟᱜ ᱢᱟᱜᱽ ᱠᱚ ᱵᱚᱸᱜᱟᱭᱟ ᱥᱮ ᱚᱱᱛᱮ ᱨᱮ, ᱟᱫᱚ ᱚᱸᱰᱮ ᱞᱤᱧ ᱪᱟᱞᱟᱜ ᱠᱟᱱᱟ᱾ ᱟᱨ ᱚᱸᱰᱮ ᱱᱟᱦᱟᱜ ᱥᱚᱲᱮ ᱡᱚᱢ, ᱟᱨ ᱩᱱᱠᱩ ᱠᱚ ᱢᱟᱲᱟᱝ ᱠᱟᱱᱟ, ᱟᱫᱚ ᱞᱮᱴ ᱧᱚᱜ ᱦᱩᱭᱱᱟ, ᱪᱟᱣᱞᱮ ᱟᱹᱜᱩ ᱪᱟᱞᱟᱣ ᱞᱮᱱᱟ ᱥᱮ, ᱩᱢ ᱵᱟᱲᱟ ᱠᱟᱛᱮ, ᱡᱚᱢ ᱵᱟᱲᱟ ᱠᱟᱛᱮ ᱞᱮᱴ ᱢᱟ ᱦᱩᱭᱩᱜ ᱜᱮᱭᱟ᱾ ᱡᱟᱵᱩ, ᱡᱟᱵᱩ ᱠᱤ ᱨᱮ ᱵᱟ, ᱡᱟᱵᱩ, ᱳᱭ ᱦᱤᱨᱳ, ᱡᱚᱭ, ᱡᱟᱵᱩ ᱠᱤ ᱨᱮ, ᱯᱩᱡᱟ ᱠᱚᱨᱛᱮ ᱡᱟᱵᱩ? ᱵᱟᱯᱯᱟ᱾ ᱦᱤᱡᱩᱜ ᱢᱮ, ᱪᱟᱞᱟᱜ ᱫᱚᱢ᱾ ᱵᱟᱹᱵᱩ᱾ ᱛᱮᱞᱤᱧ ᱪᱟᱞᱟᱜ ᱠᱟᱱᱟ᱾ ᱧᱩᱛᱩᱢ ᱪᱮᱫ ᱛᱟᱢ ᱧᱩᱛᱩᱢ? ᱨᱤᱢᱟ᱾ ᱨᱤᱢᱟ ᱪᱤᱞᱤ? ᱚᱱᱟ ᱪᱮᱫ ᱠᱟᱱᱟ? ᱚᱱᱟ ᱡᱟᱦᱟᱸ ᱠᱟᱱ ᱜᱮ᱾ ᱟᱢᱟᱜ ᱧᱩᱛᱩᱢ ᱞᱟᱹᱭ ᱢᱮ᱾ ᱨᱤᱢᱟ᱾ ᱨᱤᱢᱟ᱾ ᱦᱮᱸ᱾ ᱟᱢ ᱦᱚᱸ ᱢᱩᱨᱢᱩ, ᱢᱮᱛᱟ ᱦᱚᱲ ᱠᱚ ᱢᱩᱨᱢᱩᱜᱼᱟ ᱵᱟᱝ? ᱛᱟᱲᱟᱢ ᱟᱠᱟᱫᱟᱹᱧ᱾ ᱵᱟᱹᱵᱩ ᱢᱟᱲᱟᱝ ᱠᱟᱱᱟᱭ ᱢᱚᱨᱡᱟ᱾ ᱟᱨ ᱫᱚ ᱟᱨ ᱵᱟᱨ ᱦᱚᱲ ᱠᱤᱱ ᱦᱮᱡ ᱞᱮᱱᱟ ᱫᱟᱜ ᱤᱫᱤ, ᱩᱱᱠᱤᱱ ᱫᱚᱠᱤᱱ ᱢᱟᱲᱟᱝ ᱠᱟᱱᱟ᱾ ᱟᱨ ᱱᱚᱣᱟ ᱫᱚ ᱦᱚᱨ ᱠᱟᱱ ᱛᱟᱞᱮᱭᱟ, ᱵᱤᱨ ᱦᱚᱨ ᱛᱮᱞᱮ ᱪᱟᱞᱟᱜ ᱠᱟᱱᱟ᱾ ᱵᱤᱨ ᱫᱚ ᱵᱟᱭ ᱵᱤᱨᱟ, ᱢᱟᱱᱮ ᱟᱹᱛᱩ ᱨᱮᱱᱟᱜ ᱵᱟᱲᱜᱮ ᱥᱟᱭᱤᱰ ᱠᱟᱱᱟ ᱥᱮ, ᱚᱱᱟ ᱵᱟᱲᱜᱮ ᱥᱟᱭᱤᱰ ᱥᱮᱫ ᱨᱮᱞᱮ ᱵᱚᱸᱜᱟᱭᱟ, ᱚᱱᱛᱮ ᱨᱮᱞᱮ ᱪᱟᱞᱟᱜ ᱠᱟᱱᱟ᱾ ᱵᱚᱸᱜᱟ ᱵᱩᱨᱩ ᱪᱟᱵᱟ ᱟᱠᱟᱱᱟ, ᱪᱮᱫ ᱠᱚ ᱞᱟᱹᱭᱟ᱾ ᱟᱨ ᱪᱟᱣᱞᱮ ᱟᱹᱜᱩᱧ ᱪᱟᱞᱟᱣ ᱞᱮᱱᱟ ᱥᱮ ᱰᱮᱨᱤ ᱦᱩᱭᱱᱟ, ᱵᱟᱠᱷᱟᱱ ᱢᱟᱲᱟᱝ ᱨᱮ ᱩᱱᱫᱤᱱ ᱫᱚ ᱦᱮᱡ ᱵᱟᱲᱟ ᱦᱩᱭᱩᱜ ᱠᱟᱱ ᱛᱟᱦᱮᱸᱫ᱾ ᱥᱟᱱᱟᱢ ᱠᱚᱜᱮ ᱡᱚᱦᱟᱨ ᱜᱮ᱾ ᱟᱨ ᱛᱮᱦᱮᱧ ᱞᱮ ᱢᱟᱜᱽ ᱱᱟᱦᱟᱜ ᱞᱮ ᱵᱚᱸᱜᱟᱭᱮᱜᱼᱟ᱾ ᱠᱚᱲᱟ ᱠᱚ ᱫᱩᱲᱩᱵ ᱠᱟᱱᱟ ᱟᱨ ᱤᱥᱤᱱᱚᱜ ᱠᱟᱱᱟ ᱱᱟᱦᱟᱜ ᱥᱚᱲᱮ ᱠᱚ᱾ ᱦᱳᱭ, ᱦᱳᱭ᱾ ᱡᱚᱢ ᱵᱟᱲᱟ ᱦᱩᱭᱩᱜᱼᱟ ᱱᱟᱦᱟᱜ ᱚᱱᱟ ᱠᱚᱜᱮ᱾ ᱤᱥᱤᱱ ᱫᱚ ᱢᱟᱱᱮ ᱟᱹᱣᱨᱤ ᱤᱥᱤᱱᱚᱜᱼᱟ ᱱᱟᱦᱟᱜ, ᱪᱟᱹᱞᱩ ᱠᱟᱱᱟ, ᱟᱫᱷᱟ ᱤᱥᱤᱱ ᱠᱟᱱᱟ᱾ ᱟᱨ 10 ᱢᱤᱱᱤᱴ ᱠᱷᱟᱱ ᱜᱮ ᱠᱚ ᱟᱹᱜᱩᱭᱟ ᱱᱟᱦᱟᱜ᱾ ᱟᱫᱚ ᱡᱚᱢ ᱵᱚᱞᱮ ᱪᱷᱩᱴᱟᱹᱜᱼᱟ ᱱᱟᱦᱟᱜ᱾ ᱩᱱᱤ ᱪᱮᱫ ᱟᱹᱜᱩᱣᱟ ᱩᱱᱤ ᱫᱚ? ᱦᱚᱨᱚ ᱧᱟᱢ ᱞᱮᱫᱟ, ᱦᱚᱨᱚᱢ ᱚᱠᱟ ᱠᱮᱫᱮᱭᱟ? ᱵᱟᱝ, ᱦᱚᱨᱚ ᱵᱚᱫᱚᱞ ᱛᱮ ᱡᱚᱡᱚᱧ ᱟᱹᱜᱩ ᱟᱠᱟᱫ ᱤᱧ ᱫᱚ᱾ ᱚ, ᱡᱚᱡᱚ ᱟᱹᱜᱩ ᱟᱠᱟᱫ ᱩᱱᱤ ᱫᱚ᱾ ᱟᱫᱚ ᱜᱚᱢᱠᱮ, ᱱᱚᱣᱟ ᱵᱚᱱ ᱤᱭᱟᱹ ᱧᱚᱜᱟ ᱠᱟᱹᱴᱤᱡ, ᱪᱟᱠᱷᱱᱟ ᱧᱚᱜᱟ᱾ ᱨᱟᱯᱟᱜ ᱧᱚᱜᱟ ᱵᱚᱱ, ᱪᱟᱠᱷᱱᱟ ᱦᱩᱭᱩᱜᱼᱟ, ᱟᱹᱰᱤ ᱠᱚᱲᱟ ᱥᱤᱵᱤᱞᱟ᱾ ᱚᱱᱠᱟ ᱜᱮ ᱱᱟᱦᱟᱜ ᱢᱟᱲᱟᱝ ᱥᱮᱫ ᱧᱮᱞ ᱛᱟᱵᱚᱱ ᱯᱮ᱾ ᱦᱳᱭ, ᱦᱳᱭ, ᱦᱳᱭ᱾ ᱦᱳᱭ᱾ ᱟᱨ ᱥᱚᱲᱮ ᱟᱞᱮᱭᱟᱜ ᱧᱮᱞ ᱛᱟᱞᱮ ᱯᱮ ᱱᱟᱦᱟᱜ, ᱪᱮᱫ ᱞᱮᱠᱟ ᱥᱚᱲᱮ, ᱯᱩᱨᱟᱹ ᱥᱟᱥᱟᱝ ᱥᱚᱲᱮ ᱱᱚᱣᱟ ᱠᱚ᱾ ᱪᱚ, ᱚᱸᱰᱮ ᱥᱩᱨ ᱧᱚᱜ᱾ ᱢᱤᱥᱛᱨᱤ ᱧᱮᱞᱮ ᱠᱟᱱᱟ ᱵᱮᱱ? ᱱᱚᱣᱟ ᱫᱚᱠᱚ ᱢᱮᱛᱟᱜᱼᱟ ᱢᱟᱜᱽ ᱵᱚᱸᱜᱟ ᱥᱚᱲᱮ ᱠᱟᱱ ᱛᱟᱞᱮᱭᱟ᱾ ᱟᱨ ᱱᱤᱭᱟᱹ ᱫᱷᱟᱣ ᱫᱚ ᱱᱟᱣᱟ ᱠᱩᱠ ᱞᱮ ᱟᱹᱜᱩ ᱟᱠᱟᱫᱮᱭᱟ, ᱯᱩᱨᱟᱹ ᱟᱭᱴᱮᱢ ᱠᱷᱟᱛᱨᱟ ᱜᱮ ᱵᱮᱱᱟᱣᱮᱫ ᱛᱟᱞᱮᱭᱟ᱾ ᱤᱧ ᱴᱮᱠᱱᱤᱠ ᱤᱧ ᱮᱢ ᱟᱠᱟᱫᱮᱭᱟ, ᱱᱚᱛᱮ ᱵᱮᱥᱮ ᱵᱮᱱᱟᱣ ᱫᱟᱲᱮᱭᱟᱜᱼᱟ᱾ ᱟᱢᱮᱢ ᱮᱢ ᱟᱠᱟᱫᱮᱭᱟ? ᱟᱫᱚ ᱦᱮᱸ᱾ ᱦᱮᱞᱯᱚᱨ ᱠᱟᱱᱟᱭ᱾ ᱦᱳᱭ, ᱴᱷᱤᱠ ᱜᱮᱭᱟ᱾ ᱟᱨ ᱱᱚᱛᱮ ᱨᱮᱫᱚ ᱯᱟᱛᱲᱟ ᱠᱚ, ᱯᱟᱛᱲᱟ ᱠᱚ ᱯᱟᱹᱴᱤ ᱠᱚ ᱪᱷᱩᱴᱟᱹᱣ ᱠᱟᱱᱟ᱾ ᱢᱟ, ᱪᱮᱫ ᱮᱢ ᱪᱤᱠᱟᱹᱭᱮᱫ ᱛᱟᱵᱚᱱᱟ? ᱱᱚᱣᱟ ᱫᱚ ᱛᱮᱦᱮᱧ ᱢᱟ ᱢᱟᱜᱽ ᱞᱮ ᱵᱚᱸᱜᱟᱭᱮᱫᱼᱟ, ᱟᱫᱚ ᱦᱟᱺᱰᱤ ᱠᱟᱹᱴᱤᱡ ᱛᱟᱹᱨᱤᱭᱟᱹ ᱠᱚ ᱵᱚᱰᱚᱡ ᱟᱠᱟᱫᱼᱟ ᱥᱮ, ᱚᱱᱟᱛᱮ ᱟᱫᱚ ᱪᱟᱠᱷᱱᱟᱧ ᱵᱮᱱᱟᱣᱮᱫᱼᱟ ᱱᱚᱣᱟ ᱫᱚ᱾ ᱡᱚᱡᱚ ᱥᱟᱞᱟᱜ? ᱡᱚᱡᱚ ᱥᱟᱞᱟᱜ᱾ ᱵᱮᱨᱮᱞ ᱡᱚᱡᱚ᱾ ᱡᱚᱡᱚ ᱟᱨ ᱢᱮᱥᱟ ᱟᱠᱟᱱᱟ ᱫᱷᱚᱱᱤᱭᱟᱹ ᱥᱟᱠᱟᱢ, ᱵᱩᱞᱩᱝ ᱟᱨ ᱢᱟᱹᱨᱤᱪ ᱫᱚ ᱢᱚᱬᱮ ᱜᱚᱴᱟᱧ ᱢᱮᱥᱟ ᱟᱠᱟᱫᱼᱟ᱾ ᱵᱟᱦ᱾ ᱱᱚᱣᱟ ᱠᱟᱹᱴᱩᱵ ᱞᱮᱠᱟᱱᱟᱜ ᱜᱮ᱾ ᱵᱟᱦ, ᱵᱟᱦ, ᱵᱟᱦ᱾ ᱢᱮᱥᱟ ᱟᱠᱟᱫᱟᱹᱧ᱾ ᱟᱫᱚ ᱟᱹᱣᱨᱤ ᱞᱮ ᱪᱟᱠᱷᱟᱭᱟ, ᱛᱚ ᱪᱟᱠᱷᱟ ᱞᱮᱜᱮ ᱞᱮ᱾ ᱟᱨ ᱪᱟᱠᱷᱟ ᱠᱟᱛᱮᱫ ᱧᱮᱞ ᱦᱩᱭᱩᱜᱼᱟ ᱪᱮᱫ ᱞᱮᱠᱟ ᱴᱮᱥᱴ ᱦᱩᱭ ᱟᱠᱟᱱᱟ᱾ ᱚᱱᱠᱟ ᱪᱟᱹᱞᱩ ᱟᱠᱟᱱᱟ, ᱥᱚᱲᱮ ᱫᱟᱠᱟ ᱡᱚᱢ ᱪᱟᱹᱞᱩ᱾ ᱱᱩᱠᱩ ᱫᱚ ᱱᱟᱦᱟᱜ ᱯᱮ ᱧᱮᱞᱮᱫ ᱠᱚᱣᱟ, ᱱᱩᱠᱩ ᱫᱚ ᱦᱟᱺᱰᱤ ᱫᱟᱜ ᱛᱟᱨᱮ ᱢᱮᱱᱟᱜ ᱠᱚᱣᱟ ᱥᱮ, ᱟᱨ ᱫᱟᱜ ᱜᱚᱜ ᱫᱟᱜ ᱛᱟᱨᱮ ᱱᱩᱠᱩ ᱫᱚ ᱱᱚᱛᱮ ᱨᱮᱠᱚ ᱮᱢ ᱠᱟᱜ ᱠᱚᱣᱟ ᱮᱠᱞᱟ ᱨᱮ᱾ ᱱᱚᱝᱠᱟ ᱞᱮ ᱢᱟ ᱞᱟᱹᱭ ᱢᱮ, ᱞᱟᱹᱭ ᱢᱮ᱾ ᱵᱚᱸᱜᱟ ᱥᱟᱜᱟᱲ ᱜᱟᱹᱰᱤ ᱱᱟᱦᱟᱜ ᱱᱩᱠᱤᱱ ᱫᱚᱠᱤᱱ ᱤᱫᱤᱭᱟ᱾ ᱱᱩᱠᱤᱱ ᱫᱚᱠᱚ ᱜᱟᱹᱰᱩᱣᱟᱹᱱ ᱟᱠᱟᱫ ᱠᱤᱱᱟ, ᱢᱟᱱᱮ ᱜᱟᱹᱰᱤ ᱞᱟᱜᱟ ᱠᱤᱱ ᱱᱟᱦᱟᱜ ᱱᱩᱠᱤᱱ ᱫᱚ᱾ ᱥᱟᱜᱟᱲ ᱞᱟᱜᱟ ᱠᱤᱱ᱾ ᱦᱳᱭ, ᱛᱮᱦᱮᱧ ᱠᱷᱚᱱᱟᱜ ᱫᱚ ᱛᱮᱦᱮᱧ ᱠᱷᱚᱱᱟᱜ ᱫᱚ ᱟᱫᱚ ᱵᱤᱨ ᱵᱩᱨᱩ ᱱᱟᱦᱟᱜ ᱵᱚᱞᱚ ᱦᱩᱭᱩᱜᱼᱟ᱾ ᱟᱨ ᱩᱱᱟᱹᱜ ᱫᱤᱱ ᱫᱚ ᱢᱟᱱᱟ ᱛᱟᱦᱮᱸ ᱞᱮᱱᱟ᱾ ᱥᱟᱦᱟᱱ ᱥᱟᱠᱟᱢ ᱠᱚ ᱠᱚᱲᱟ ᱦᱚᱸ ᱵᱚ ᱪᱟᱞᱟᱣ ᱫᱟᱲᱮᱭᱟᱜᱼᱟ, ᱠᱩᱲᱤ ᱦᱚᱸ ᱵᱚ ᱪᱟᱞᱟᱣ ᱫᱟᱲᱮᱭᱟᱜᱼᱟ᱾ ᱱᱤᱛᱚᱜ ᱫᱚ ᱵᱤᱨ ᱵᱩᱨᱩ ᱫᱚ ᱡᱚᱢ ᱫᱚ ᱦᱳᱭ᱾ ᱢᱟᱱᱮ ᱴᱮᱥᱴ ᱫᱚ ᱟᱹᱰᱤ ᱢᱚᱡᱽ ᱵᱩᱡᱷᱟᱹᱜ ᱠᱟᱱᱟ ᱦᱚᱲ ᱫᱚ᱾ ᱵᱚᱸᱜᱟ ᱵᱩᱨᱩ ᱞᱮ ᱪᱟᱵᱟ ᱟᱠᱟᱫ ᱫᱚᱞᱮ ᱪᱟᱞᱟᱜ ᱞᱟᱹᱜᱤᱫ ᱱᱟᱦᱟᱜ᱾ ᱱᱚᱛᱮ ᱠᱚ ᱧᱩ ᱵᱟᱲᱟᱭᱮᱫ ᱛᱟᱞᱮᱭᱟ ᱟᱨ ᱱᱚᱛᱮ ᱨᱮᱦᱚᱸ ᱟᱹᱰᱤᱜᱟᱱ ᱠᱚᱲᱟ ᱠᱚ ᱢᱮᱱᱟᱜ ᱠᱚ ᱛᱟᱞᱮᱭᱟ᱾ ᱱᱚᱛᱮ ᱦᱚᱲ ᱜᱮ, ᱱᱩᱭ ᱫᱚ ᱟᱞᱮ ᱯᱩᱞᱟᱹ ᱠᱟᱱ ᱛᱟᱞᱮᱭᱟ᱾ ᱱᱟᱣᱟ ᱯᱮ ᱧᱮᱞ ᱠᱟᱱᱟ ᱱᱟᱦᱟᱜ᱾ ᱟᱪᱪᱷᱟ, ᱟᱢ ᱥᱟᱨᱮᱥ ᱯᱟᱲᱟ ᱵᱚᱞᱚ ᱦᱩᱭᱩᱜ ᱠᱟᱱᱟ᱾ ᱱᱚᱛᱮ ᱫᱚ ᱱᱟᱦᱟᱜ ᱠᱤ ᱡᱟᱦᱟᱸ ᱢᱳᱵᱟᱭᱤᱞ ᱥᱟᱢᱟᱱ ᱰᱩᱢᱵᱩᱨᱰᱤᱦᱟᱹ᱾ ᱢᱚᱪᱟ ᱪᱟᱢᱠᱟᱭ ᱢᱮᱛᱟᱢ ᱪᱮᱫᱟᱜ? ᱦᱚᱞᱟ ᱦᱮᱡ ᱠᱟᱱᱟ ᱥᱮ? ᱚᱱᱟ ᱢᱟᱫᱮᱨ ᱦᱤᱞᱳᱜ ᱦᱮᱡ ᱠᱟᱱᱟ᱾ ᱟᱫᱚ ᱟᱹᱞᱤᱧ ᱛᱚ ᱡᱟᱦᱟᱸ ᱯᱷᱮᱥ ᱛᱟᱢ, ᱚᱱᱟ ᱯᱷᱮᱥ ᱛᱟᱢ᱾ ᱟᱵᱚ ᱚᱸᱰᱮ ᱪᱟᱞᱟᱣ ᱛᱮ ᱢᱚᱪᱟ ᱛᱟᱦᱞᱮ ᱱᱚᱣᱟ ᱠᱚᱨᱮ ᱢᱮᱱᱟᱜ ᱠᱚᱣᱟ᱾ ᱪᱮᱫ? ᱪᱮᱫ? ᱦᱟᱭ᱾ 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 I am okay. I am okay. Yeah. ᱩᱱᱠᱩ ᱫᱚᱠᱚ ᱦᱩᱭᱩᱜ ᱠᱟᱱᱟ ᱛᱮᱦᱮᱧ ᱨᱤᱱ ᱤᱭᱟᱹ, ᱪᱤᱞᱤᱭᱟ? ᱠᱟᱲᱟ᱾ ᱢᱟᱱᱮ ᱟᱹᱰᱤ ᱢᱟᱨᱟᱝ ᱠᱟᱲᱟ ᱯᱮ ᱩᱱᱠᱩ ᱵᱟᱲᱟᱜ ᱠᱟᱱᱟ, ᱧᱮᱞᱮ ᱠᱟᱱᱟ ᱯᱮ᱾ ᱟᱨ ᱱᱚᱛᱮ ᱱᱩᱭ ᱦᱩᱰᱤᱧ ᱠᱟᱲᱟ᱾ ᱱᱩᱠᱩ, ᱟᱯᱮ ᱜᱟᱹᱰᱤ ᱟᱹᱜᱩ ᱞᱮᱫᱟ ᱯᱮ ᱜᱟᱹᱰᱤ? ᱦᱮᱸ? ᱱᱚᱜᱼᱚᱭ ᱱᱚᱰᱮ ᱜᱟᱹᱰᱤ ᱢᱮᱱᱟᱜ ᱛᱟᱠᱚᱣᱟ, ᱱᱚᱜᱼᱚᱭ ᱜᱟᱹᱰᱤ, ᱱᱚᱜᱼᱚᱭ ᱢᱟᱲᱟᱝ ᱨᱮ ᱢᱤᱫᱴᱤᱡ, ᱟᱨ ᱛᱟᱞᱟ ᱨᱮ ᱢᱤᱫᱴᱤᱡ, ᱟᱨ ᱱᱚᱜᱼᱚᱭ ᱯᱟᱹᱪᱷᱞᱟᱹ ᱨᱮ ᱢᱤᱫᱴᱤᱡ᱾ ᱚᱠᱟᱨᱮ ᱜᱚᱦᱚᱲᱮᱜᱼᱟ ᱯᱮ? ᱡᱚᱢ ᱠᱟᱜ ᱯᱮ ᱛᱚ? ᱦᱮᱸ? ᱪᱮᱫ ᱯᱮ ᱡᱚᱢ ᱠᱟᱜᱼᱟ? ᱜᱟᱹᱰᱩᱣᱟᱹᱱ ᱠᱚ ᱦᱟᱯᱟ᱾ ᱦᱳᱭ᱾ ᱟᱫᱚ ᱟᱯᱮ ᱫᱚ ᱚᱱᱠᱟ, ᱟᱯᱮ ᱱᱤᱛᱚᱜ ᱫᱚ ᱜᱟᱹᱰᱩᱣᱟᱹᱱ ᱫᱚ, ᱩᱱᱠᱩ ᱟᱯᱮ ᱨᱮᱱ ᱠᱟᱰᱟ ᱫᱚ ᱟᱯᱮᱭᱟᱜ ᱫᱟᱭ ᱫᱟᱭᱤᱛᱛᱚ ᱨᱮᱜᱮ ᱫᱚᱦᱚ ᱠᱚᱯᱮ᱾ ᱚᱠᱟ ᱠᱚ ᱫᱟᱹᱲ ᱟᱠᱚ, ᱪᱤᱠᱟᱹᱭᱟᱠᱚ, ᱵᱟᱠᱷᱟᱱ ᱜᱟᱹᱰᱤ ᱠᱚ ᱨᱟᱹᱯᱩᱫᱚᱜᱼᱟ, ᱦᱟᱱᱛᱮ ᱧᱩᱨᱩᱜᱼᱟ, ᱱᱤᱭᱟᱹ ᱠᱚ ᱨᱟᱹᱯᱩᱫᱚᱜᱼᱟ᱾ ᱚᱦᱚ, ᱵᱟᱵᱟᱨᱮ᱾ ᱦᱚᱸ, ᱦᱚᱸ, ᱦᱚᱸ᱾ ᱢᱟ, ᱮ ᱱᱚᱝᱠᱟ ᱵᱤ᱾